ᱨᱟᱡᱩ ᱫᱟ, ᱩᱱᱟᱹᱜ ᱡᱚᱢ ᱨᱮ ᱵᱤᱡᱤᱢ ᱛᱟᱦᱮᱱ ᱠᱟᱱᱟ, ᱢᱟ ᱯᱷᱤᱨᱤᱭᱟᱜ ᱢᱟ ᱵᱟᱢ ᱟᱲᱟᱜ ᱫᱚ᱾ ᱛᱤᱱᱟᱹᱜ ᱮᱢ ᱮᱢᱟᱠᱟᱫᱮᱭᱟ ᱫᱟ? 15,000 ᱜᱮ? ᱦᱮᱸ? ᱮᱱᱠᱷᱟᱱ ᱞᱚᱥ ᱩᱛᱟᱹᱨᱚᱜᱼᱟ᱾ ᱟᱫᱚ ᱜᱟᱹᱰᱤ ᱚᱠᱟᱨᱮ ᱧᱟᱢᱮᱱᱟ? ᱟᱨ ᱢᱤᱫᱴᱟᱝ ᱜᱟᱹᱰᱤ ᱚᱠᱟᱨᱮ ᱧᱟᱢᱮᱱᱟ? ᱧᱮᱞᱮᱜᱼᱟ ᱱᱟᱜ ᱪᱮᱫ ᱞᱮᱠᱟᱱ ᱵᱮᱵᱚᱥᱛᱷᱟᱭᱮᱜᱼᱟ, ᱵᱟᱝᱠᱷᱟᱱ ᱟᱨᱦᱚᱸ ᱡᱟᱦᱟᱱᱟᱜ 15,000 ᱮᱢ ᱦᱩᱭᱩᱜᱼᱟ᱾ ᱵᱟᱝᱠᱷᱟᱱ ᱦᱮᱞᱤᱠᱚᱯᱴᱟᱨ ᱛᱮ ᱦᱚᱸ ᱵᱚᱱ ᱥᱮᱴᱮᱨᱚᱜ ᱜᱮᱭᱟ᱾ ᱜᱚᱨᱟ ᱫᱟ, ᱛᱮᱦᱮᱧ ᱫᱚ ᱯᱮ ᱫᱷᱟᱣ ᱡᱩᱴᱤᱡ ᱮᱢ ᱡᱚᱢ ᱠᱮᱫ ᱫᱟᱠᱟ᱾ ᱦᱤᱥᱟᱹᱵ ᱟᱠᱟᱫᱟᱹᱧ ᱟᱨ ᱵᱟᱨ ᱫᱷᱟᱣ᱾ ᱵᱟᱹᱦᱩ ᱠᱚ ᱜᱤᱫᱽᱨᱟᱹ ᱠᱚ ᱡᱮᱛᱮᱧ ᱩᱭᱦᱟᱹᱨᱮᱫ ᱠᱚ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱛᱟᱵᱚᱱ ᱟᱹᱰᱤ ᱥᱟᱺᱜᱤᱧ ᱨᱮ ᱢᱤᱱᱟᱹᱧᱟ ᱚᱲᱟᱜ ᱠᱷᱚᱱᱟᱜ ᱫᱚ, ᱢᱟᱱᱮ ᱡᱷᱟᱲᱠᱷᱚᱸᱰ ᱫᱤᱥᱚᱢ ᱦᱟᱛᱟ ᱱᱟᱦᱟᱜ ᱱᱚᱣᱟ ᱠᱤᱝᱯᱷᱤᱥᱚᱨ ᱰᱮᱨᱟ ᱱᱟᱦᱟᱜ ᱥᱮᱴᱮᱨ ᱦᱩᱭ ᱟᱠᱟᱱᱟ ᱛᱟᱵᱚᱱ᱾ ᱟᱨ ᱦᱚᱞᱟ ᱢᱟ 1 ᱛᱟᱹᱨᱤᱠᱷ ᱛᱟᱦᱮᱸ ᱞᱮᱱᱟ, ᱛᱮᱦᱮᱧ ᱢᱟ 2 ᱛᱟᱹᱨᱤᱠᱷ, ᱦᱚᱞᱟ ᱜᱮ ᱱᱟᱦᱟᱜ ᱟᱹᱭᱩᱵ ᱦᱮᱡ ᱵᱟᱥᱟ ᱦᱩᱭ ᱟᱠᱟᱱᱟ ᱛᱟᱵᱚᱱ᱾ ᱟᱨ ᱛᱮᱦᱮᱧ ᱫᱚ ᱴᱟᱭᱤᱢ ᱫᱚ ᱱᱤᱛᱚᱜ 8 ᱵᱟᱡᱮ ᱥᱟᱰᱮ ᱠᱟᱱᱟ᱾ ᱟᱨ ᱛᱮᱦᱮᱧ ᱫᱚ ᱱᱟᱦᱟᱜ ᱟᱨᱦᱚᱸ ᱟᱹᱰᱤ ᱥᱟᱺᱜᱤᱧ ᱞᱮ ᱩᱴᱷᱟᱹᱜᱼᱟ ᱛᱟᱵᱚᱱ, ᱟᱹᱰᱤ ᱥᱟᱺᱜᱤᱧ ᱜᱟᱹᱰᱤ ᱨᱮᱜᱮ ᱱᱟᱦᱟᱜ ᱴᱨᱟᱵᱷᱮᱞᱤᱝ ᱦᱩᱭᱩᱜᱼᱟ ᱱᱤᱛᱚᱜ᱾ ᱟᱨ ᱥᱟᱺᱜᱤᱧ ᱫᱤᱥᱚᱢ ᱫᱚ ᱱᱟᱦᱟᱜ ᱰᱩᱢᱠᱟ ᱫᱤᱥᱚᱢ ᱜᱮ ᱱᱟᱦᱟᱜ ᱯᱷᱟᱥᱴ ᱴᱟᱭᱤᱢ ᱤᱧᱟᱹᱜ ᱞᱟᱭᱤᱯᱷ ᱨᱮ ᱥᱮᱱ ᱦᱩᱭᱩᱜ ᱠᱟᱱᱟ᱾ ᱟᱨ ᱠᱤᱪᱷᱩ ᱫᱤᱱ ᱢᱟᱲᱟᱝ ᱵᱷᱤᱰᱤᱭᱳ ᱨᱮ ᱯᱮ ᱧᱮᱞ ᱟᱠᱟᱫ ᱜᱮᱭᱟ, ᱥᱮ ᱚᱱᱟ ᱰᱩᱢᱠᱟ ᱫᱤᱥᱚᱢ ᱠᱷᱚᱱᱟᱜ ᱟᱞᱮ ᱚᱲᱟᱜ ᱠᱚ ᱦᱮᱡ ᱞᱮᱱᱟ ᱦᱤᱨᱤ᱾ ᱟᱫᱚ ᱚᱸᱰᱮ ᱱᱮᱣᱛᱟ ᱜᱤᱨᱟᱹ ᱵᱟᱹᱜᱤ ᱠᱟᱛᱮᱫ ᱠᱚ ᱥᱮᱱ ᱟᱠᱟᱱᱟ, ᱡᱚᱠᱷᱚᱱ ᱱᱤᱦᱟᱹᱛᱤ ᱜᱮ ᱥᱮᱱ ᱯᱟᱲᱟᱜᱼᱟ᱾ ᱟᱨ ᱤᱧ ᱦᱚᱸ ᱯᱷᱟᱥᱴ ᱴᱟᱭᱤᱢ ᱰᱩᱢᱠᱟ ᱫᱤᱥᱚᱢ ᱤᱧ ᱥᱮᱱᱚᱜ ᱠᱟᱱᱟ, ᱤᱧ ᱦᱚᱸ ᱟᱹᱰᱤ ᱠᱩᱥᱤ ᱨᱟᱹᱥᱠᱟᱹᱧ ᱵᱩᱡᱷᱟᱹᱣᱮᱫ᱾ ᱯᱷᱟᱥᱴ ᱴᱟᱭᱤᱢ ᱤᱧᱟᱹᱜ ᱞᱟᱭᱤᱯᱷ ᱨᱮ ᱩᱱᱟᱹᱜ ᱥᱟᱺᱜᱤᱧ ᱫᱤᱥᱚᱢ ᱵᱟᱹᱧ ᱥᱮᱱ ᱟᱠᱟᱱᱟ ᱴᱩᱨᱱᱟᱢᱮᱱᱴ ᱮᱱᱮᱡ ᱠᱚ, ᱟᱫᱚ ᱥᱮᱱ ᱦᱩᱭᱩᱜ ᱠᱟᱱᱟ᱾ ᱟᱨ ᱱᱤᱛᱚᱜ ᱦᱟᱛᱟ ᱨᱮ ᱢᱤᱱᱟᱹᱧᱟ, ᱱᱚᱸᱰᱮ ᱠᱷᱚᱱᱟᱜ 500-600 ᱠᱤᱞᱳᱢᱤᱴᱟᱨ ᱜᱟᱱ ᱥᱟᱺᱜᱤᱧ ᱦᱩᱭᱩᱜ ᱛᱟᱵᱚᱱ᱾ ᱟᱫᱚ ᱱᱚᱸᱰᱮᱱᱟᱜ ᱠᱤᱝᱯᱷᱤᱥᱚᱨ ᱰᱮᱨᱟ ᱱᱟᱦᱟᱜ ᱱᱚᱜᱼᱚᱭ ᱠᱟᱱᱟ᱾ ᱱᱚᱸᱰᱮ ᱜᱮ ᱱᱟᱦᱟᱜ ᱠᱚᱲᱟ, ᱵᱟᱫ ᱵᱟᱹᱠᱤ ᱠᱚᱲᱟ, ᱜᱚᱨᱟ ᱫᱟ, ᱵᱤᱡᱚᱭ ᱵᱚᱠᱚᱧ ᱠᱚ, ᱚᱠᱚᱭ ᱠᱚ ᱦᱚᱞᱟ ᱦᱮᱡ ᱠᱟᱛᱮ ᱞᱮ ᱵᱟᱥᱟ ᱟᱠᱟᱱᱟ᱾ ᱟᱨ ᱵᱟᱫ ᱵᱟᱹᱠᱤ ᱠᱚᱲᱟ ᱫᱚ ᱱᱚᱣᱟ ᱡᱷᱟᱲᱠᱷᱚᱸᱰ ᱦᱟᱛᱟ ᱫᱤᱥᱚᱢ ᱥᱮᱫ ᱨᱮᱱ ᱠᱟᱱᱟ ᱠᱚ᱾ ᱟᱫᱚ ᱩᱱᱠᱩ ᱱᱟᱦᱟᱜ ᱠᱚ ᱦᱤᱡᱩᱜ ᱠᱟᱱᱟ᱾ ᱟᱫᱚ ᱟᱯᱮ ᱛᱟᱺᱜᱤ ᱟᱠᱟᱫ ᱠᱚᱣᱟᱞᱮ, ᱛᱤᱱ ᱨᱮᱠᱚ ᱦᱤᱡᱩᱜ ᱠᱟᱱᱟ᱾ ᱴᱟᱭᱤᱢ ᱦᱚᱸ ᱵᱟᱹᱭ ᱵᱟᱹᱭ ᱛᱮ ᱵᱮᱲᱟ ᱠᱚᱦᱚᱸ ᱯᱚᱞᱚᱢ ᱤᱫᱤᱜ ᱠᱟᱱᱟ ᱛᱟᱵᱚᱱ᱾ ᱟᱨ ᱥᱟᱢᱟᱱ ᱠᱚᱫᱚ ᱡᱚᱛᱚᱣᱟᱜ ᱞᱮ ᱨᱮᱰᱤ ᱵᱟᱲᱟ ᱜᱚᱫ ᱠᱮᱫᱼᱟ ᱛᱟᱵᱚᱱ᱾ ᱫᱟᱫᱟ, ᱥᱟᱢᱟᱱ ᱠᱚ ᱡᱚᱛᱚᱢ ᱨᱮᱰᱤ ᱵᱟᱲᱟ ᱠᱮᱫᱼᱟ? ᱟᱨ ᱠᱚᱲᱟ ᱠᱚ ᱛᱤᱱ ᱨᱮᱠᱚ ᱦᱤᱡᱩᱜ ᱠᱟᱱᱟ, ᱢᱟ ᱯᱷᱳᱱ ᱧᱚᱜ ᱟᱠᱚ ᱢᱮ᱾ ᱟᱹᱰᱤ ᱜᱷᱟᱹᱲᱤᱡ ᱵᱚ ᱛᱟᱺᱜᱤ ᱠᱮᱫ ᱠᱚᱫᱚ᱾ ᱜᱚᱨᱟ ᱫᱟ, ᱡᱚᱦᱟᱨ ᱜᱮ᱾ ᱦᱤᱡᱩᱜ ᱢᱟᱠᱚ ᱢᱮᱱᱮᱫ ᱜᱮ, ᱟᱫᱚ ᱛᱤᱱ ᱜᱟᱱ ᱠᱚ ᱦᱤᱡᱩᱜ ᱠᱟᱱᱟ? ᱟᱨ ᱥᱮᱛᱟᱜ ᱥᱮᱛᱟᱜ ᱯᱩᱨᱟᱹ ᱡᱤᱞ ᱯᱮ ᱡᱚᱢ ᱜᱚᱫ ᱠᱮᱜᱼᱟ, ᱤᱧ ᱦᱚᱸ ᱵᱟᱯᱮ ᱥᱟᱨᱮᱡᱟᱜ ᱫᱤᱧᱟ᱾ ᱟᱨ ᱟᱢ ᱥᱟᱨᱮᱡᱟᱜ ᱜᱮ ᱟᱞᱮ ᱞᱮ ᱡᱚᱢ ᱠᱮᱜᱼᱟ᱾ ᱚᱱᱟ ᱟᱢ ᱜᱮᱢ ᱥᱟᱨᱮᱡ ᱟᱠᱟᱫᱟ᱾ ᱦᱮᱸ? ᱚᱱᱟ ᱫᱚᱧ ᱵᱟᱝᱟ᱾ ᱡᱤᱞ ᱵᱟᱯᱮ ᱥᱟᱨᱮᱡᱟᱜ ᱫᱤᱧᱟ, ᱚᱱᱟ ᱜᱮ ᱫᱩᱠᱤᱧ ᱵᱩᱡᱷᱟᱹᱣ ᱠᱮᱜᱼᱟ᱾ ᱪᱮᱫ ᱡᱤᱞᱯᱤ ᱠᱟᱱᱟ? ᱟᱪᱪᱷᱟ᱾ ᱵᱤᱡᱚᱭ ᱵᱚᱠᱚᱧ ᱫᱚ ᱱᱮᱜᱼᱮ ᱱᱮᱛᱟᱨ ᱮᱠᱞᱟ ᱨᱮ ᱜᱤᱛᱤᱡ ᱵᱟᱲᱟ ᱟᱠᱟᱱᱟᱭ, ᱟᱨᱟᱢ ᱵᱟᱲᱟ ᱟᱠᱟᱱᱟᱭ᱾ ᱪᱮᱫ ᱞᱮᱠᱟ ᱵᱚᱠᱚᱧ, ᱡᱚᱢ ᱵᱟᱲᱟ ᱠᱚ ᱦᱩᱭᱱᱟ ᱪᱮ ᱵᱟᱝ? ᱮᱠᱞᱟ ᱮᱠᱞᱟ ᱯᱮ ᱡᱚᱢ ᱠᱮᱜᱼᱟ ᱥᱤᱢ ᱡᱤᱞ ᱥᱮᱛᱟᱜ ᱯᱟᱭᱟᱨ ᱨᱮ, ᱵᱟᱯᱮ ᱥᱟᱨᱮᱡᱟᱜ ᱫᱤᱧᱟ᱾ ᱟᱨ ᱪᱮᱫ ᱠᱚᱢ ᱧᱮᱞ ᱵᱟᱲᱟᱜᱼᱟ? ᱞᱟᱭᱠᱤ ᱵᱷᱤᱰᱤᱭᱳ? ᱞᱟᱭᱠᱤ ᱵᱷᱤᱰᱤᱭᱳ ᱠᱚ᱾ ᱟᱹᱰᱤ ᱫᱩᱠ ᱪᱤᱱᱛᱟᱹ ᱨᱮ ᱢᱮᱱᱟᱢ ᱞᱮᱠᱟᱧ ᱵᱩᱡᱷᱟᱹᱣᱮᱫ ᱢᱮ ᱫᱚ, ᱠᱟᱹᱴᱤᱡ ᱡᱤᱭᱟᱹᱲ ᱜᱮ ᱵᱟᱹᱧ ᱧᱮᱞᱮᱫ ᱢᱮᱭᱟ᱾ ᱪᱮᱫ ᱨᱟᱹᱥᱠᱟᱹ ᱵᱟᱢ ᱵᱩᱡᱷᱟᱹᱣᱮᱫᱼᱟ? ᱨᱟᱹᱥᱠᱟᱹ ᱜᱤᱧ ᱵᱩᱡᱷᱟᱹᱣ ᱜᱮᱭᱟ, ᱴᱷᱤᱴᱲᱟᱹᱜ ᱠᱚ ᱧᱩᱛᱩᱢ ᱵᱟᱭ ᱦᱮᱸ? ᱴᱷᱤᱴᱲᱟᱹᱜ ᱮᱢ ᱪᱤᱠᱟᱹᱭᱮᱱᱟ? ᱚ, ᱯᱩᱴᱩᱨ ᱩᱱ ᱡᱚᱠᱷᱟᱜ ᱯᱟᱪᱮ? ᱦᱮᱸ᱾ ᱵᱮᱥ ᱦᱚᱸ, ᱠᱚᱲᱟ ᱦᱚᱲ ᱠᱟᱱᱟᱢ, ᱱᱚᱣᱟ ᱫᱚ ᱵᱟᱠᱚ ᱠᱷᱟᱹᱛᱤᱨᱚᱜᱼᱟ᱾ ᱤᱧ ᱫᱚ ᱟᱢ ᱞᱮᱠᱟ ᱵᱚᱭᱮᱥ ᱡᱚᱠᱷᱟᱜ ᱵᱟᱹᱧ ᱠᱷᱟᱹᱛᱤᱨᱚᱜ ᱛᱟᱦᱮᱸᱫ ᱱᱚᱝᱠᱟᱱ ᱵᱟᱡᱟᱣ ᱠᱚᱫᱚ᱾ ᱟᱨ ᱱᱤᱛᱚᱜ ᱫᱚᱞᱮ ᱚᱰᱚᱠ ᱩᱛᱟᱹᱨ ᱮᱱᱟ ᱛᱟᱵᱚᱱ, ᱟᱨ ᱵᱮᱜᱽ ᱢᱟᱛᱟᱹᱧ ᱵᱮᱜᱽ ᱯᱩᱨᱟᱹ ᱦᱟᱢᱟᱞ, ᱟᱹᱰᱤ ᱰᱷᱮᱨ ᱥᱟᱢᱟᱱᱤᱧ ᱥᱟᱢᱵᱟᱣ ᱯᱮᱨᱮᱡ ᱟᱠᱟᱫᱼᱟ᱾ ᱥᱟᱺᱜᱤᱧ ᱫᱤᱥᱚᱢᱤᱧ ᱥᱮᱱᱚᱜ ᱠᱷᱟᱱ ᱫᱚ ᱞᱟᱹᱠᱛᱤ ᱯᱟᱲᱟᱜᱼᱟ, 2-3 ᱫᱤᱱ ᱦᱚᱸ ᱱᱟᱜ ᱞᱮ ᱛᱟᱦᱮᱸ ᱜᱚᱫᱚᱜᱼᱟ᱾ ᱪᱮᱫ ᱪᱮᱠᱟᱜ ᱠᱟᱱᱟ, ᱟᱫᱚ ᱯᱚᱡᱤᱥᱚᱱ ᱜᱮ ᱱᱟᱜ ᱵᱚᱱ ᱧᱮᱞᱟ᱾ ᱟᱨ ᱵᱚᱠᱚᱧ ᱛᱮᱠᱚ ᱦᱚᱸᱠᱚ ᱥᱮᱴᱮᱨ ᱜᱚᱫ ᱮᱱᱟ᱾ ᱟᱨ ᱵᱚᱠᱚᱧ ᱢᱟ ᱥᱮᱛᱟᱜ ᱠᱷᱚᱱᱟᱜ ᱜᱮ ᱡᱚᱢ ᱠᱟᱛᱮᱫ, ᱢᱟᱱᱮ, ᱞᱟᱡ ᱡᱚᱢ ᱧᱩ ᱴᱟᱭᱤᱴ ᱨᱮᱜᱮ ᱯᱟᱪᱮ᱾ ᱟᱨ ᱵᱟᱹᱦᱩ ᱪᱮᱫ ᱞᱮᱠᱟ, ᱨᱮᱰᱤ ᱠᱟᱛᱮᱫ ᱵᱷᱮᱡᱟ ᱠᱮᱫ ᱢᱮᱭᱟ ᱛᱚ? ᱱᱚᱜᱼᱚᱭ ᱧᱮᱞᱮᱢ ᱥᱮ ᱦᱚᱴᱚᱜ ᱨᱮ᱾ ᱟᱪᱪᱷᱟ᱾ ᱜᱟᱹᱰᱤ ᱠᱚᱫᱚ ᱛᱟᱵᱚᱱ ᱥᱮᱴᱮᱨ ᱩᱛᱟᱹᱨ ᱟᱠᱟᱱᱟ᱾ ᱱᱚᱜᱼᱚᱭ ᱱᱚᱣᱟ ᱜᱟᱹᱰᱤ ᱛᱮ ᱱᱟᱦᱟᱜ ᱞᱮ ᱥᱮᱱᱚᱜᱼᱟ, ᱟᱨ ᱱᱚᱜᱼᱚᱭ ᱱᱚᱣᱟ ᱜᱟᱹᱰᱤ ᱛᱮ, ᱟᱨ ᱵᱟᱫ ᱵᱟᱹᱠᱤ ᱠᱚᱲᱟ ᱠᱚᱠᱚ, ᱡᱚᱦᱟᱨ ᱜᱮ ᱫᱟᱫᱟ᱾ ᱟᱨ ᱱᱚᱣᱟ ᱜᱟᱹᱰᱤ ᱨᱤᱱᱤᱡ ᱰᱨᱟᱭᱵᱷᱚᱨ ᱜᱚᱢᱠᱮ ᱫᱚ ᱱᱩᱭ ᱛᱟᱨᱟᱝ ᱛᱟᱵᱚᱱ ᱪᱟᱭᱵᱟᱥᱟ ᱨᱤᱱᱤᱡ ᱠᱟᱱᱟᱭ᱾ ᱟᱨ ᱱᱟᱜ ᱢᱟ ᱰᱩᱢᱠᱟ ᱵᱚ ᱥᱮᱱᱚᱜ ᱠᱟᱱᱟ ᱪᱮ? ᱰᱩᱢᱠᱟ ᱛᱤᱱᱟᱹᱜ ᱥᱟᱺᱜᱤᱧᱟ? ᱰᱩᱢᱠᱟ? ᱭᱟ? 400 ᱠᱤᱞᱳᱢᱤᱴᱟᱨ᱾ 400? ᱟᱵᱚ ᱯᱟᱠᱩᱲ ᱵᱚ ᱥᱮᱱᱚᱜ ᱠᱟᱱᱟ᱾ ᱰᱩᱢᱠᱟ ᱯᱟᱠᱩᱲ ᱥᱮ, ᱢᱟᱱᱮ, ज़्यादा दूर, माने, ज़्यादा दूर नहीं है ना? नहीं है, वही आपका सामने ही है। दुमका से वही हमको लगता है 100 अच्छा, किलोमीटर। कितना बजे तक पहुंच जाएंगे? अभी हम लोग निकलेंगे तो कम से कम वही 10-11 बजे तक पहुंच जाएंगे। 10-11 बजे मतलब, रात। रात को 10-11 बजे? हाँ। अभी तो 10 बजे, ᱱᱤᱛᱚᱜ 10ᱴᱟ ᱵᱟᱡᱟᱣ ᱠᱟᱱᱟ, ᱢᱟᱱᱮ ᱟᱹᱰᱤ ᱜᱷᱟᱹᱲᱤᱡ ᱛᱚᱵᱮ ᱞᱟᱜᱟᱜᱼᱟ᱾ 10-11 ᱵᱟᱡᱮ ᱯᱚᱦᱚᱸᱪ ᱡᱟᱭᱮᱸᱜᱮ᱾ ᱟᱪᱪᱷᱟ᱾ ᱜᱟᱹᱰᱤ ᱪᱮᱫ ᱞᱮᱠᱟ, ᱛᱟᱜᱽᱲᱟ ᱜᱮᱭᱟ? ᱟᱹᱰᱤ ᱛᱟᱜᱽᱲᱟ, ᱧᱮᱞ ᱢᱮ ᱥᱤᱴ ᱞᱮᱠᱟ᱾ ᱟᱢᱵᱩᱞᱮᱱᱥ ᱜᱟᱹᱰᱤ ᱞᱮᱠᱟᱧ ᱵᱩᱡᱷᱟᱹᱣ ᱜᱚᱫᱮᱫ ᱫᱚ᱾ ᱵᱤᱱᱟᱹ ᱥᱤᱥᱴᱮᱢ ᱤᱭᱟᱹ ᱯᱟᱹᱪᱷᱞᱟᱹ ᱨᱮ ᱥᱤᱴ ᱠᱚ ᱢᱮᱱᱟᱜᱼᱟ᱾ ᱚᱱᱟ ᱫᱚ ᱪᱮᱫ ᱯᱷᱳᱨᱥ ᱜᱟᱹᱰᱤ ᱠᱟᱱᱟ? ᱵᱚᱠᱚᱧ, ᱚᱠᱟ ᱜᱟᱹᱰᱤ ᱨᱮᱢ ᱫᱮᱡᱚᱜᱼᱟ? ᱱᱚᱣᱟ ᱜᱟᱹᱰᱤ ᱨᱮ? ᱟᱨ ᱛᱟᱵᱚᱱ ᱥᱮᱴᱮᱨ ᱦᱩᱭᱱᱟ ᱪᱟᱱᱰᱤᱞ ᱜᱳᱞ ᱪᱚᱠᱚᱨ ᱱᱤᱛᱚᱜ ᱫᱚ ᱱᱟᱦᱟᱜ᱾ ᱟᱨ ᱴᱟᱭᱤᱢ ᱫᱚ ᱱᱤᱛᱚᱜ 11:48 ᱦᱩᱭᱩᱜ ᱠᱟᱱᱟ᱾ ᱱᱚᱜᱼᱚᱭ ᱱᱚᱣᱟ ᱜᱟᱹᱰᱤ ᱛᱮ ᱱᱟᱦᱟᱜ ᱞᱮ ᱦᱮᱡ ᱮᱱᱟ, ᱱᱚᱣᱟ ᱟᱞᱮ ᱱᱟᱨᱟᱱᱫᱟ ᱦᱟᱜ ᱜᱟᱹᱰᱤ ᱠᱟᱱᱟ ᱱᱟᱦᱟᱜ᱾ ᱟᱨ ᱵᱟᱫ ᱵᱟᱹᱠᱤ ᱠᱚᱲᱟ ᱠᱚ ᱡᱟᱦᱟᱸ ᱛᱤᱱᱟᱹᱜ ᱠᱚ ᱦᱤᱡᱩᱜ ᱠᱟᱱᱟ, ᱩᱱᱠᱩ ᱫᱚ ᱡᱚᱛᱚ ᱯᱟᱹᱪᱷᱞᱟᱹ ᱠᱟᱱᱟ ᱠᱚ᱾ ᱠᱷᱟᱹᱞᱤ ᱱᱤᱛᱚᱜ ᱟᱞᱮ ᱞᱮ ᱢᱟᱲᱟᱝ ᱟᱠᱟᱱᱟ, ᱯᱞᱮᱭᱟᱨ ᱟᱨ ᱢᱟᱹᱞᱤᱠ ᱢᱮᱥᱟ ᱮᱠ, ᱫᱩᱭ, ᱛᱤᱱ, ᱪᱟᱨ, ᱯᱟᱸᱪ ᱡᱚᱱ᱾ ᱱᱚᱣᱟ ᱜᱟᱹᱰᱤ ᱛᱮ ᱱᱟᱦᱟᱜ ᱯᱟᱸᱪ ᱡᱚᱱ ᱞᱮ ᱢᱟᱲᱟᱝ ᱟᱠᱟᱱᱟ ᱟᱨ ᱵᱟᱫ ᱵᱟᱹᱠᱤ ᱠᱚᱲᱟ ᱠᱚᱫᱚ ᱦᱤᱡᱩᱜ ᱪᱮᱛᱟᱱ ᱨᱮ ᱢᱮᱱᱟᱜ ᱠᱚᱣᱟ᱾ ᱟᱨ ᱱᱚᱣᱟ ᱫᱚ ᱥᱩᱫᱟᱱ ᱰᱷᱟᱵᱟ ᱠᱟᱱᱟ ᱛᱟᱵᱚᱱ, ᱪᱟᱱᱰᱤᱞ ᱜᱳᱞ ᱪᱚᱠᱚᱨ ᱥᱩᱫᱟᱱ ᱰᱷᱟᱵᱟ᱾ ᱱᱚᱸᱰᱮ ᱞᱮ ᱥᱮᱴᱮᱨ ᱮᱱᱟ᱾ ᱠᱟᱹᱴᱤᱡ ᱫᱟᱠᱟ ᱠᱚ ᱟᱹᱰᱤ ᱠᱮᱴᱮᱡ ᱠᱷᱟᱭ ᱠᱷᱟᱭ ᱨᱮᱸᱜᱮᱡ ᱠᱟᱱᱟ᱾ ᱟᱨ ᱤᱧ ᱫᱚ ᱥᱮᱛᱟᱜ ᱵᱮᱲᱟ ᱱᱟᱥᱛᱟ ᱠᱚᱫᱚ ᱚᱱᱠᱟ ᱵᱟᱹᱧ ᱡᱚᱢ ᱟᱠᱟᱫ, ᱚᱱᱟᱛᱮ ᱨᱮᱸᱜᱮᱡ ᱠᱟᱱᱟ᱾ ᱜᱚᱨᱟᱫᱟ ᱛᱟᱠᱚ ᱠᱚᱫᱚ ᱠᱚ ᱡᱚᱢ ᱟᱠᱟᱫ ᱱᱟᱥᱛᱟ ᱠᱚ᱾ ᱟᱫᱚ ᱱᱚᱰᱮ ᱱᱟᱦᱟᱜ ᱱᱚᱣᱟ ᱦᱳᱴᱮᱞ ᱨᱮᱜᱮ ᱱᱤᱛᱚᱜ ᱞᱮ ᱱᱟᱥᱛᱟ ᱵᱟᱲᱟ ᱧᱚᱜᱚᱜᱼᱟ᱾ ᱫᱟᱫᱟ, ᱪᱮᱫ ᱴᱮᱱᱥᱚᱱ ᱨᱮ ᱢᱮᱱᱟᱢᱟ? ᱟᱹᱰᱤ ᱴᱮᱱᱥᱚᱱ, ᱟᱹᱰᱤ ᱴᱮᱱᱥᱚᱱ, ᱟᱵᱚ ᱜᱟᱹᱰᱤ ᱪᱮᱫ ᱠᱚ ᱵᱟᱭ ᱧᱟᱢᱚᱜ ᱠᱟᱱᱟ᱾ ᱢᱟᱱᱮ ᱴᱮᱱᱥᱚᱱ ᱫᱚ ᱪᱮᱫ ᱦᱚᱸ ᱠᱟᱛᱷᱟ ᱫᱚ ᱵᱟᱝ ᱛᱟᱵᱚᱱ, ᱡᱟᱦᱟᱸ ᱜᱟᱹᱰᱤ ᱱᱟᱦᱟᱜ ᱚᱱᱟ ᱯᱷᱳᱨᱥ ᱜᱟᱹᱰᱤ, ᱚᱱᱟ ᱜᱟᱹᱰᱤ ᱱᱤᱛᱚᱜ ᱠᱚᱲᱟ ᱠᱚ ᱪᱮᱧᱡᱽ ᱥᱟᱱᱟᱭᱮᱫ ᱠᱚᱣᱟ, ᱠᱟᱹᱴᱤᱡ ᱫᱩᱲᱩᱵ ᱠᱚᱢᱯᱷᱚᱨᱴᱮᱵᱚᱞ᱾ ᱚᱱᱟ ᱢᱟ ᱮᱥᱤ ᱜᱟᱹᱰᱤ ᱠᱟᱱᱟ ᱛᱟᱵᱚᱱ ᱱᱟᱦᱟᱜ, ᱟᱨ ᱫᱩᱲᱩᱵ ᱠᱟᱹᱴᱤᱡ ᱠᱚᱢᱯᱷᱚᱨᱴᱮᱵᱚᱞ ᱵᱟᱠᱚ ᱵᱩᱡᱷᱟᱹᱣᱮᱫ ᱠᱚᱲᱟ ᱠᱚ, ᱚᱱᱟ ᱠᱷᱟᱹᱛᱤᱨ ᱜᱟᱹᱰᱤ ᱱᱤᱛᱚᱜ ᱪᱮᱧᱡᱽ ᱯᱟᱲᱟᱜᱼᱟ᱾ ᱟᱨ ᱚᱱᱟ ᱜᱟᱹᱰᱤ ᱵᱟᱞᱟ ᱫᱚ ᱡᱟᱦᱟᱸᱭ ᱱᱟᱦᱟᱜ ᱰᱨᱟᱭᱵᱷᱟᱨ ᱠᱟᱱᱟ, ᱩᱱᱤ ᱫᱚ ᱯᱩᱭᱥᱟᱹ ᱢᱟᱲᱟᱝ ᱨᱮ ᱥᱟᱵ ᱴᱷᱤᱠ ᱟᱠᱟᱫ 15,000 ᱪᱮ 20,000᱾ ᱛᱚ ᱚᱱᱟ ᱜᱟᱹᱰᱤ ᱱᱤᱛᱚᱜ ᱵᱟᱠᱚ ᱜᱟᱯᱟᱱ ᱠᱟᱱ ᱠᱷᱟᱱ ᱠᱚᱲᱟ ᱠᱚ ᱢᱮᱱᱮᱫ ᱚᱱᱟ ᱜᱟᱹᱰᱤ ᱫᱚ ᱪᱮᱧᱡᱽ ᱦᱩᱭᱩᱜᱼᱟ, ᱪᱮᱫᱟᱜ ᱥᱮ ᱥᱟᱺᱜᱤᱧ ᱠᱟᱛᱷᱟ ᱠᱟᱱᱟ, ᱟᱨ ᱥᱟᱺᱜᱤᱧ ᱡᱩᱫᱤ ᱵᱮᱥ ᱛᱮᱦᱚᱸ ᱵᱟᱢ ᱥᱮᱱᱚᱜᱼᱟ ᱟᱨ ᱦᱟᱸᱰᱮ ᱪᱮᱫ ᱞᱮᱠᱟᱢ ᱮᱱᱮᱡ ᱫᱟᱲᱮᱭᱟᱜᱼᱟ? ᱚᱱᱟ ᱦᱤᱥᱟᱹᱵ ᱛᱮ ᱱᱟᱦᱟᱜ ᱚᱱᱟ ᱜᱟᱹᱰᱤ ᱫᱚ ᱪᱮᱧᱡᱽ ᱦᱩᱭᱩᱜᱼᱟ᱾ ᱟᱫᱚ ᱚᱱᱟ ᱰᱨᱟᱭᱵᱷᱟᱨ ᱚᱱᱟ ᱯᱩᱭᱥᱟᱹ ᱫᱚ ᱮᱢ ᱨᱩᱣᱟᱹᱲᱚᱜᱼᱟ ᱪᱮ ᱵᱟᱝ, ᱮᱱᱛᱮᱫ ᱵᱟᱭ ᱮᱢᱚᱜ ᱠᱷᱟᱱ ᱢᱟ ᱱᱟᱦᱟᱜ ᱞᱚᱥ ᱨᱮ ᱪᱟᱞᱟᱜᱼᱟ ᱛᱮᱦᱮᱧᱟᱜ ᱫᱤᱱ ᱢᱟ᱾ ᱦᱮᱸ, 15,000 ᱴᱟᱠᱟ ᱯᱩᱨᱟᱹ ᱞᱚᱥ ᱨᱮ᱾ ᱛᱤᱱᱟᱹᱜ ᱮᱢ ᱮᱢᱟ ᱠᱟᱫᱮᱭᱟ ᱫᱟ? 15,000 ᱜᱮ? ᱦᱮᱸ? ᱮᱱᱠᱷᱟᱱ ᱞᱚᱥ ᱩᱛᱟᱹᱨᱚᱜᱼᱟ᱾ ᱟᱫᱚ ᱜᱟᱹᱰᱤ ᱚᱠᱟᱨᱮ ᱧᱟᱢᱮᱱᱟ? ᱟᱨ ᱢᱤᱫᱴᱟᱝ ᱜᱟᱹᱰᱤ ᱚᱠᱟᱨᱮ ᱧᱟᱢᱮᱱᱟ? ᱱᱤᱛᱚᱜ ᱠᱚ ᱧᱮᱞᱮᱜᱼᱟ ᱱᱟᱦᱟᱜ ᱪᱮᱫ ᱞᱮᱠᱟᱱ ᱵᱮᱵᱚᱥᱛᱷᱟᱭᱮᱜᱼᱟ, ᱵᱟᱝᱠᱷᱟᱱ ᱟᱨᱦᱚᱸ ᱡᱟᱦᱟᱱᱟᱜ 15,000 ᱮᱢ ᱦᱩᱭᱩᱜᱼᱟ᱾ ᱵᱟᱝᱠᱷᱟᱱ ᱦᱮᱞᱤᱠᱚᱯᱴᱟᱨ ᱛᱮ ᱱᱟᱦᱟᱜ ᱵᱚᱱ ᱥᱮᱴᱮᱨᱚᱜ ᱜᱮᱭᱟ᱾ ᱥᱮᱴᱮᱨ ᱢᱟ ᱫᱚᱨᱠᱟᱨ ᱜᱮ, ᱥᱮᱱᱚᱜ ᱢᱟ ᱯᱟᱲᱟᱜ ᱜᱮᱭᱟ, ᱵᱟᱪᱮ? ᱡᱟᱦᱟᱸ ᱞᱮᱠᱟᱛᱮ ᱠᱟᱛᱷᱟ ᱡᱚᱵᱟᱵ ᱮᱢ ᱦᱩᱭ ᱟᱠᱟᱱᱟ, ᱢᱟᱱᱮ ᱡᱚᱵᱟᱵ ᱵᱚ ᱫᱚᱦᱚᱭ ᱜᱮᱭᱟ᱾ ᱟᱫᱚ ᱵᱚᱠᱚᱧ ᱜᱮ ᱠᱟᱹᱴᱤᱡ ᱫᱩᱠ ᱧᱚᱜᱚᱜ ᱠᱟᱱᱟ, ᱨᱟᱜ ᱥᱟᱱᱟᱭᱮ ᱠᱟᱱᱟ, ᱢᱮᱱᱟ, "ᱟᱹᱰᱤ ᱥᱟᱺᱜᱤᱧ ᱫᱤᱥᱚᱢ ᱫᱚ ᱢᱮᱱᱟ, ᱵᱟᱹᱧ ᱥᱮᱱ ᱟᱠᱟᱱᱟ", ᱛᱚ ᱟᱹᱰᱤ ᱠᱚᱥᱴᱚᱧ ᱵᱩᱡᱷᱟᱹᱣᱮᱫᱼᱟ᱾ ᱟᱫᱚ ᱠᱚᱥᱴᱚ ᱫᱚ ᱵᱩᱡᱷᱟᱹᱜ ᱜᱮᱭᱟ, ᱠᱚᱥᱴᱚ ᱫᱚ ᱵᱚᱠᱚᱧ ᱵᱩᱡᱷᱟᱹᱣ ᱜᱮᱭᱟ ᱡᱟᱦᱟᱱᱟᱜ ᱡᱤᱱᱤᱥ ᱨᱮᱜᱮ᱾ ᱦᱳᱭ᱾ ᱥᱮ ᱵᱟᱝ? ᱦᱳᱭ᱾ ᱛᱮᱦᱮᱧ ᱫᱚ ᱵᱚᱠᱚᱧ ᱦᱚᱸᱭ ᱠᱚᱥᱴᱚ ᱧᱚᱜ ᱟᱠᱟᱱᱟ, ᱨᱮᱸᱜᱮᱡ ᱛᱮ ᱟᱹᱰᱤ ᱞᱮᱴ ᱨᱮ ᱫᱟᱠᱟ ᱞᱮ ᱡᱚᱢᱮᱜᱼᱟ ᱛᱟᱵᱚᱱ, 12ᱴᱟ ᱦᱩᱭᱩᱜ ᱠᱟᱱᱟ ᱴᱟᱭᱤᱢ ᱫᱚ᱾ ᱜᱚᱨᱟᱫᱟ, ᱛᱮᱦᱮᱧ ᱫᱚ ᱯᱮ ᱫᱷᱟᱣ ᱡᱩᱴᱤᱡ ᱮᱢ ᱡᱚᱢ ᱠᱮᱜᱼᱟ ᱫᱟᱠᱟ, ᱦᱤᱥᱟᱹᱵ ᱟᱠᱟᱫᱟᱹᱧ ᱟᱨ ᱵᱟᱨ ᱫᱷᱟᱣ᱾ ᱟᱨ ᱟᱹᱞᱤᱧ ᱵᱤᱡᱚᱭ ᱵᱚᱠᱚᱧ ᱛᱟᱹᱞᱤᱧ ᱫᱚ ᱟᱹᱰᱤ ᱠᱷᱮᱫᱮ ᱵᱮᱫᱮ ᱞᱤᱧ ᱡᱚᱢ ᱠᱮᱜᱼᱟ᱾ ᱱᱚᱣᱟ ᱵᱤᱡᱚᱭ ᱵᱚᱠᱚᱧ ᱱᱚᱣᱟ ᱡᱤᱞᱮ ᱤᱛᱟᱹᱫ ᱟᱠᱟᱫᱼᱟ ᱟᱨ ᱤᱧᱟᱹᱜ ᱫᱚ ᱦᱟᱱᱟ ᱛᱟᱵᱚᱱ᱾ ᱵᱚᱠᱚᱧ, ᱡᱤᱞᱮᱢ ᱤᱛᱟᱹᱫ ᱟᱠᱟᱫ ᱫᱚ, ᱟᱨ ᱱᱚᱝᱠᱟ ᱡᱤᱞ ᱡᱩᱫᱤᱢ ᱤᱛᱟᱹᱫ ᱠᱷᱟᱱ ᱫᱚ ᱪᱤᱠᱟᱢ ᱠᱮᱴᱮᱡᱚᱜᱼᱟ, ᱟᱢ ᱞᱟᱹᱭ ᱢᱮᱥᱮ? ᱵᱟᱫ ᱵᱟᱹᱠᱤ ᱠᱚᱲᱟ ᱦᱚᱸᱠᱚ ᱥᱮᱴᱮᱨ ᱜᱚᱫ ᱮᱱᱟ ᱛᱟᱵᱚᱱ᱾ ᱱᱤᱛᱚᱜ ᱡᱚᱛᱚ ᱠᱚᱲᱟ ᱱᱟᱦᱟᱜ ᱱᱚᱣᱟ ᱦᱳᱴᱮᱞ ᱨᱮ ᱡᱚᱢ ᱠᱚ ᱪᱷᱩᱴᱟᱹᱣ ᱠᱟᱱᱟ, ᱡᱟᱦᱟᱸᱭ ᱛᱟᱭᱱᱚᱢ ᱛᱮᱠᱚ ᱦᱮᱡ ᱟᱠᱟᱱᱟ᱾ ᱟᱨ ᱟᱞᱮ ᱠᱚᱫᱚ ᱱᱟᱦᱟᱜ ᱡᱟᱦᱟᱸ ᱛᱤᱱᱟᱹᱜ ᱞᱮ ᱢᱟᱲᱟᱝ ᱞᱮᱱᱟ, ᱡᱚᱛᱚ ᱞᱮ ᱡᱚᱢ ᱪᱷᱤᱰᱟᱹᱣ ᱜᱚᱫ ᱠᱮᱫᱟ᱾ ᱟᱨ ᱠᱩᱡᱚᱱ ᱫᱟ ᱠᱤᱝᱯᱷᱤᱥᱚᱨ ᱴᱤᱢ ᱨᱮ ᱯᱷᱟᱥᱴ ᱴᱟᱭᱤᱢ ᱮᱱᱮᱡ ᱠᱟᱱᱟ ᱯᱟᱞᱮᱫ, ᱪᱮ ᱢᱟᱲᱟᱝ? ᱨᱟᱡᱩ ᱫᱟ, ᱩᱱᱟᱹᱜ ᱡᱚᱢ ᱨᱮ ᱵᱤᱡᱤᱢ ᱛᱟᱦᱮᱱ ᱠᱟᱱᱟ, ᱢᱟ ᱯᱷᱤᱨᱤᱭᱟᱜ ᱢᱟ ᱵᱟᱢ ᱟᱲᱟᱜ ᱫᱚ᱾ ᱵᱤᱡᱤ ᱟᱨ ᱵᱤᱡᱤ ᱨᱮᱜᱮ᱾ ᱟᱪᱪᱷᱟ, ᱴᱷᱤᱠ ᱜᱮᱭᱟ, ᱢᱟ ᱡᱚᱢ ᱢᱮ᱾ ᱟᱨ ᱵᱟᱫ ᱵᱟᱹᱠᱤ ᱠᱚᱲᱟ ᱫᱚ ᱱᱩᱠᱩ ᱛᱟᱨᱟ ᱪᱷᱩᱴᱟᱹᱣ ᱠᱟᱱᱟ ᱠᱚ᱾ ᱱᱩᱭ ᱫᱚ ᱯᱩᱞᱤᱥ ᱠᱚᱲᱟ ᱠᱟᱱᱟᱭ, ᱟᱨ ᱦᱟᱹᱱᱤ ᱫᱚ ᱜᱩᱢᱟᱱ ᱫᱟ, ᱯᱷᱟᱥᱴ ᱴᱟᱭᱤᱢ ᱤᱧᱟᱹᱜ ᱵᱞᱚᱜ ᱨᱮ ᱫᱮᱠᱷᱟᱜ ᱠᱟᱱᱟᱭ᱾ ᱧᱮᱞ ᱫᱟ, ᱜᱩᱢᱟᱱ ᱫᱟ, ᱱᱚᱛᱮ ᱠᱚᱭᱚᱜ ᱧᱚᱜ ᱢᱮ, ᱴᱩᱯᱤ ᱠᱚ ᱚᱪᱚᱜ ᱧᱚᱜ ᱢᱮ, ᱩᱵ ᱠᱚᱢ ᱠᱚᱞᱚᱨ ᱧᱚᱜ ᱟᱠᱟᱫ ᱫᱚ, ᱵᱟᱠᱷᱟᱱ ᱪᱮᱠᱟ ᱠᱚ ᱴᱷᱤᱠᱟᱹᱭᱟ? ᱟᱨ ᱟᱹᱰᱤ ᱫᱤᱱ ᱯᱚᱨᱮ, ᱢᱟᱱᱮ, ᱦᱮᱭᱟᱨ ᱥᱴᱟᱭᱤᱞ ᱱᱟᱥᱮᱱᱟᱜ ᱪᱮᱧᱡᱽ ᱧᱚᱜ ᱟᱠᱟᱫ, ᱠᱤᱪᱷᱩ ᱥᱴᱟᱭᱤᱞ ᱫᱷᱟᱨᱟ᱾ ᱵᱟᱠᱷᱟᱱ ᱫᱚ ᱢᱟᱲᱟᱝ ᱫᱚ ᱚᱱᱟ ᱦᱩᱲᱩ ᱵᱚᱫᱚᱞ ᱛᱮ ᱢᱩᱰᱨᱟᱹᱜ ᱠᱟᱱ ᱞᱮᱠᱟ ᱫᱚ ᱢᱟᱲᱟᱝ ᱫᱚ ᱢᱩᱰᱨᱟᱹᱜ, ᱟᱫᱚ ᱱᱮᱛᱟᱨ ᱜᱮ ᱠᱤᱪᱷᱩ ᱱᱟᱥᱮᱱᱟᱜ ᱫᱟᱬᱟ ᱵᱟᱲᱟ ᱧᱚᱜ ᱠᱟᱛᱮᱫ ᱠᱚᱲᱟ ᱠᱚ ᱥᱟᱞᱟᱜ ᱠᱤᱪᱷᱩ ᱥᱴᱟᱭᱤᱞ ᱠᱚ ᱪᱮᱫ ᱧᱚᱜ ᱠᱮᱫᱼᱟ᱾ ᱟᱨ ᱡᱩᱫᱤ ᱢᱳᱵᱟᱭᱤᱞ ᱮᱢ ᱜᱟᱱᱚᱜ ᱚᱱᱠᱟ ᱵᱷᱤᱰᱤᱭᱳ ᱵᱮᱱᱟᱣ ᱡᱚᱠᱷᱚᱱ ᱠᱤᱪᱷᱩ ᱱᱚᱰᱮ ᱫᱷᱮᱭᱟᱱ ᱮᱢ ᱧᱚᱜᱟᱜ ᱢᱮ᱾ ᱞᱟᱹᱭ ᱢᱮ᱾ ᱟᱢᱟᱜ ᱠᱩᱞᱤ ᱡᱚᱠᱷᱚᱱ ᱜᱮ ᱮᱴᱟᱜ ᱥᱮᱫ ᱜᱮᱢ ᱫᱷᱮᱭᱟᱱᱟ᱾ ᱪᱮᱫ ᱞᱮᱠᱟ ᱚᱠᱟᱨᱮᱢ ᱢᱩᱰᱨᱟᱹᱭᱮᱱᱟ, ᱛᱤᱱᱟᱹᱜ ᱯᱩᱭᱥᱟᱹᱢ ᱮᱢ ᱠᱮᱫᱟ? ᱟᱨ ᱚᱠᱚᱭ ᱠᱷᱟᱹᱛᱤᱨ ᱛᱮ ᱱᱚᱝᱠᱟ ᱫᱚ ᱥᱴᱟᱭᱤᱞ ᱫᱷᱟᱨᱟ ᱢᱩᱰᱨᱟᱹᱭᱮᱱᱟ? ᱟᱹᱰᱤ ᱫᱤᱱ ᱯᱚᱨᱮ ᱥᱴᱟᱭᱤᱞ ᱫᱷᱟᱨᱟ ᱧᱮᱞᱮᱫ ᱢᱮᱭᱟ᱾ ᱟᱢ ᱠᱷᱟᱹᱛᱤᱨ ᱜᱮ ᱟᱢᱟᱜ ᱵᱷᱤᱰᱤᱭᱳ ᱨᱮ ᱦᱮᱡ ᱠᱮᱫᱟ᱾ ᱚ, ᱵᱷᱤᱰᱤᱭᱳ ᱨᱮ ᱦᱮᱡ ᱠᱮᱫ ᱵᱟᱲᱟᱭ ᱱᱟᱦᱟᱜ ᱤᱱᱟᱹ ᱦᱤᱞᱳᱜ ᱵᱚᱱ ᱧᱟᱯᱟᱢ ᱵᱟᱪᱷᱟᱣ᱾ ᱴᱷᱤᱠ ᱜᱮᱭᱟ᱾ ᱪᱮᱫ ᱞᱮᱠᱟ, ᱫᱟᱲᱮᱜ ᱜᱮᱭᱟ ᱵᱚ ᱥᱮ? ᱫᱟᱲᱮᱜ ᱜᱮᱭᱟ᱾ ᱫᱟᱲᱮᱜ ᱜᱮᱭᱟ ᱵᱚ, ᱴᱷᱟᱹᱣᱠᱟᱹ ᱜᱮᱭᱟ? ᱴᱷᱟᱹᱣᱠᱟᱹ ᱜᱮ᱾ ᱜᱮᱨᱮᱱᱴᱤ? ᱜᱮᱨᱮᱱᱴᱤ᱾ ᱴᱷᱤᱠ ᱜᱮᱭᱟ ᱛᱚᱵᱮ, ᱱᱟᱯᱟᱭ ᱠᱟᱛᱷᱟ ᱜᱮ᱾ ᱵᱚᱥ ᱜᱟᱹᱰᱤ ᱪᱮᱧᱡᱽ ᱠᱟᱛᱮ ᱫᱚ ᱱᱟᱦᱟᱜ ᱱᱤᱛᱚᱜ ᱫᱚ ᱩᱭᱤᱝᱜᱟᱨ ᱜᱟᱹᱰᱤ ᱦᱮᱡ ᱮᱱᱟ ᱛᱟᱵᱚᱱ, ᱟᱨ ᱱᱚᱣᱟ ᱨᱮ ᱱᱟᱦᱟᱜ ᱠᱚᱲᱟ ᱠᱚᱠᱚ ᱫᱮᱡᱚᱜ ᱠᱟᱱᱟ, ᱟᱨ ᱟᱞᱮ ᱢᱟ ᱱᱟᱦᱟᱜ ᱱᱚᱣᱟ ᱛᱮ ᱱᱟᱦᱟᱜ ᱞᱮ ᱥᱮᱱᱚᱜᱼᱟ ᱛᱟᱵᱚᱱ ᱱᱚᱣᱟ ᱜᱟᱹᱰᱤ ᱛᱮ᱾ ᱨᱟᱡᱩ ᱫᱟ, ᱜᱮ ᱜᱟᱹᱰᱤ ᱵᱟᱭ ᱠᱩᱥᱤᱭᱟᱫᱟ, ᱯᱷᱳᱨᱥ ᱜᱟᱹᱰᱤ, ᱚᱱᱟ ᱠᱷᱟᱹᱛᱤᱨ ᱛᱮ ᱱᱟᱦᱟᱜ ᱱᱚᱣᱟ ᱩᱭᱤᱝᱜᱟᱨ ᱜᱟᱹᱰᱤ ᱱᱤᱛᱚᱜ ᱫᱚ ᱟᱹᱜᱩ ᱦᱩᱭᱱᱟ᱾ ᱟᱨ ᱨᱟᱡᱩ ᱫᱟ, ᱚᱠᱟᱢ ᱥᱮᱱᱚᱜ ᱠᱟᱱᱟ? ᱟᱢ ᱢᱟ ᱵᱟᱡᱟᱨ ᱱᱟᱞᱦᱟᱭ ᱞᱮᱠᱟᱢ ᱧᱮᱞᱚᱜ ᱠᱟᱱ ᱫᱚ ᱟᱢ ᱢᱟ᱾ ᱦᱮᱸ᱾ ᱱᱚᱣᱟ ᱵᱚᱞ ᱮᱱᱮᱡ ᱠᱚᱲᱟ ᱞᱮᱠᱟ ᱵᱟᱢ ᱧᱮᱞᱚᱜ ᱠᱟᱱᱟ᱾ ᱨᱟᱡᱩ ᱫᱟ, ᱴᱷᱤᱠ ᱜᱮᱭᱟ ᱛᱚᱵᱮ, ᱢᱟ ᱥᱮᱱᱚᱜ ᱯᱮ, ᱦᱳᱭ᱾ ᱦᱳᱭ᱾ ᱜᱟᱹᱰᱤ ᱨᱮᱞᱮ ᱫᱮᱡ ᱟᱠᱟᱱᱟ ᱟᱨ ᱢᱤᱫ ᱮᱵᱷᱮᱱ ᱫᱚᱧ ᱡᱟᱹᱯᱤᱫ ᱜᱚᱫ ᱠᱮᱫᱼᱟ ᱛᱟᱵᱚᱱ᱾ ᱴᱟᱭᱤᱢ ᱦᱚᱸ 4 ᱵᱟᱡᱮ ᱥᱟᱰᱮ ᱜᱚᱫᱚᱜ ᱠᱟᱱᱟ᱾ ᱟᱨ ᱱᱤᱛᱚᱜ ᱫᱚ ᱱᱟᱦᱟᱜ ᱯᱩᱨᱩᱞᱤᱭᱟᱹ ᱞᱮ ᱥᱮᱴᱮᱨ ᱟᱠᱟᱱᱟ ᱛᱟᱵᱚᱱ᱾ ᱯᱩᱨᱩᱞᱤᱭᱟᱹ ᱫᱚ ᱵᱮᱝᱜᱚᱞ ᱜᱮ ᱯᱟᱲᱟᱜ ᱠᱟᱱᱟ ᱯᱟᱞᱮ, ᱯᱟᱪᱷᱮ ᱠᱩᱧᱡᱚᱱ ᱫᱟ? ᱦᱮᱸ, ᱯᱩᱨᱩᱞᱤᱭᱟᱹ᱾ ᱟᱨ ᱯᱮ ᱦᱚᱲ ᱱᱟᱦᱟᱜ ᱱᱚᱰᱮ ᱢᱮᱱᱟᱜ ᱞᱮᱭᱟ ᱯᱟᱹᱪᱷᱞᱟᱹ ᱨᱮ, ᱟᱨ ᱢᱟᱲᱟᱝ ᱨᱮᱫᱚ ᱱᱟᱦᱟᱜ ᱟᱵᱚ ᱠᱤᱝᱯᱷᱤᱥᱚᱨ ᱱᱟᱨᱟᱱ ᱫᱟ ᱟᱨ ᱜᱷᱚᱱᱥᱭᱟᱢ ᱫᱟᱫᱟ ᱦᱚᱸ ᱢᱮᱱᱟᱭᱟ᱾ ᱟᱵᱚ, ᱪᱮᱫ ᱤᱧ ᱢᱮᱱᱟ, ᱵᱟᱹᱧ ᱢᱮᱱᱟ, ᱚᱯᱥᱚᱱ ᱜᱮ ᱵᱟᱹᱧ ᱧᱟᱢ ᱫᱟᱲᱮᱭᱟᱫᱟ᱾ ᱵᱤᱡᱤ ᱨᱮ ᱢᱮᱱᱟᱭᱟ᱾ ᱵᱤᱡᱤ ᱨᱮ ᱢᱮᱱᱟᱭᱟ᱾ ᱛᱮᱦᱮᱧ ᱢᱟ ᱤᱱᱰᱤᱭᱟ ᱟᱨ ᱚᱠᱟ ᱪᱟᱹᱞᱩ? ᱥᱨᱤᱞᱚᱝᱠᱟ᱾ ᱥᱨᱤᱞᱚᱝᱠᱟ ᱪᱟᱹᱞᱩ ᱟᱠᱟᱱᱟ, ᱵᱚᱞ ᱮᱱᱮᱡ, ᱵᱟᱝ, ᱠᱨᱤᱠᱮᱴ ᱮᱱᱮᱡ ᱧᱮᱞ ᱵᱤᱡᱤ ᱨᱮ ᱢᱮᱱᱟᱭᱟ᱾ ᱫᱟᱫᱟ, ᱯᱩᱨᱟᱹ ᱵᱤᱡᱤ ᱨᱮ ᱢᱮᱱᱟᱢᱟ? ᱵᱤᱡᱤ ᱨᱮ, ᱡᱟᱹᱯᱤᱫ ᱞᱤᱧ ᱤᱧ ᱦᱚᱸ ᱟᱢ ᱞᱮᱠᱟ ᱜᱮ, ᱱᱤᱛᱚᱜ ᱤᱧ ᱵᱮᱨᱮᱫ ᱧᱚᱜ ᱟᱠᱟᱱᱟ᱾ ᱚᱲᱟᱜ ᱨᱮᱱ ᱵᱟᱹᱦᱩ ᱠᱚᱢ ᱩᱭᱦᱟᱹᱨ ᱧᱚᱜᱮᱫ ᱠᱚᱣᱟ ᱯᱟᱞᱮᱱ? ᱦᱳᱭ, ᱵᱟᱹᱦᱩ ᱠᱚ ᱜᱤᱫᱽᱨᱟᱹ ᱠᱚ ᱡᱮᱛᱮᱧ ᱩᱭᱦᱟᱹᱨᱮᱫ ᱠᱚ ᱜᱮᱭᱟ᱾ ᱜᱤᱫᱽᱨᱟᱹ ᱵᱟᱹᱦᱩ ᱠᱚ ᱵᱟᱹᱜᱤᱭᱟᱛᱮ ᱦᱤᱡᱩᱜ ᱠᱟᱱ ᱦᱳᱭ, ᱟᱢ ᱫᱚ ᱤᱱᱟᱹᱜ ᱜᱮᱢ ᱩᱭᱦᱟᱹᱨᱮᱫ ᱠᱚᱣᱟ, ᱵᱟᱹᱦᱩ ᱠᱚ, ᱜᱤᱫᱽᱨᱟᱹ ᱠᱚ, ᱟᱭᱳ ᱠᱚ, ᱵᱟᱵᱟ ᱠᱚ᱾ ᱟᱞᱮ ᱫᱚ ᱟᱭᱳ ᱵᱟᱵᱟ ᱪᱷᱟᱰᱟ ᱪᱤᱞᱤ ᱦᱚᱸ ᱵᱟᱞᱮ ᱩᱭᱦᱟᱹᱨ ᱫᱟᱲᱮᱭᱟᱠᱚ ᱠᱟᱱᱟ, ᱰᱟᱺᱜᱩᱣᱟᱹ ᱠᱚᱲᱟ ᱦᱚᱲ ᱫᱚ᱾ ᱱᱤᱛᱚᱜ ᱫᱚ ᱱᱟᱦᱟᱜ ᱰᱟᱭᱨᱮᱠᱴ ᱵᱚᱱ ᱧᱟᱯᱟᱢᱟ ᱛᱟᱵᱚᱱ ᱰᱩᱢᱠᱟᱹ ᱵᱟᱡᱟᱨ ᱨᱮ᱾ ᱟᱨ 4ᱴᱟ ᱢᱟ ᱦᱩᱭ ᱟᱠᱟᱱᱟ, ᱦᱟᱱᱮ 10 ᱵᱟᱡᱮ ᱜᱚᱫᱚᱜ ᱟᱞᱮ ᱯᱟᱞᱮ ᱰᱩᱢᱠᱟᱹ ᱥᱮᱴᱮᱨᱚᱜ ᱛᱮ᱾ ᱛᱟᱵᱚᱱ ᱱᱤᱛᱚᱜ ᱫᱚ ᱱᱟᱦᱟᱜ ᱯᱩᱨᱟᱹ ᱯᱷᱟᱭᱱᱟᱞ ᱨᱟᱣᱩᱱᱰ ᱞᱮ ᱥᱮᱴᱮᱨ ᱩᱛᱟᱹᱨ ᱮᱱᱟ ᱛᱟᱵᱚᱱ ᱰᱩᱢᱠᱟᱹ ᱫᱤᱥᱚᱢ᱾ ᱟᱨ ᱴᱟᱭᱤᱢ ᱫᱚ ᱱᱤᱛᱚᱜ 9 ᱵᱟᱡᱮ ᱥᱟᱰᱮ ᱜᱚᱫ ᱮᱱᱟ ᱛᱟᱵᱚᱱ᱾ ᱟᱨ ᱚᱱᱟ ᱜᱟᱹᱰᱤ ᱨᱮ ᱫᱩᱲᱩᱵ ᱫᱩᱲᱩᱵ ᱛᱮᱞᱮ ᱪᱟᱛᱚᱢ ᱪᱟᱵᱟ ᱜᱚᱫ ᱮᱱᱟ ᱦᱚᱲ ᱠᱚ ᱛᱟᱵᱚᱱ᱾ ᱯᱩᱨᱟᱹ ᱡᱟᱸᱜᱟ ᱠᱚᱦᱚᱸ ᱚᱱᱟ ᱵᱟᱹᱫᱤ ᱜᱩᱰᱱᱟᱹ ᱞᱮᱠᱟ ᱞᱟᱹᱴᱩ ᱫᱷᱟᱨᱟ ᱜᱤᱧ ᱵᱩᱡᱷᱟᱹᱣᱮᱫ ᱮᱱᱟ ᱛᱟᱵᱚᱱ ᱚᱱᱟ ᱡᱟᱸᱜᱟ ᱠᱚᱢᱟ ᱱᱤᱛᱚᱜ ᱢᱟ᱾ ᱟᱫᱚ ᱱᱚᱰᱮ ᱠᱷᱚᱱᱟᱜ ᱫᱚ ᱱᱟᱦᱟᱜ ᱟᱨᱦᱚᱸ ᱥᱤᱛᱟᱹ ᱯᱟᱹᱦᱨᱤ ᱵᱚᱞ ᱮᱱᱮᱡ, ᱥᱤᱛᱟᱹ ᱯᱟᱹᱦᱨᱤᱧ ᱢᱮᱱᱮᱫᱼᱟ, ᱥᱤᱛᱟᱹ ᱯᱟᱹᱦᱨᱤ ᱨᱮ ᱱᱟᱦᱟᱜ ᱵᱚᱞ ᱮᱱᱮᱡ ᱫᱚ ᱦᱩᱭᱩᱜᱼᱟ ᱛᱟᱵᱚᱱ, ᱚᱱᱟ ᱫᱚ ᱯᱟᱹᱠᱩᱲ ᱰᱤᱥᱴᱨᱤᱠᱴ ᱨᱮ ᱯᱟᱲᱟᱜ ᱠᱟᱱᱟ ᱯᱟᱞᱮ᱾ ᱱᱚᱰᱮ ᱠᱷᱚᱱᱟᱜ ᱟᱨᱦᱚᱸ ᱥᱟᱺᱜᱤᱧ ᱜᱮᱭᱟ ᱱᱟᱦᱟᱜ, ᱱᱚᱣᱟ ᱫᱚ ᱰᱩᱢᱠᱟ ᱰᱤᱥᱴᱨᱤᱠᱴ ᱠᱟᱱᱟ ᱛᱟᱵᱚᱱ, ᱱᱚᱰᱮ ᱠᱷᱚᱱᱟᱜ ᱱᱟᱦᱟᱜ ᱮᱦᱚᱵ ᱟᱠᱟᱱᱟ᱾ ᱟᱫᱚ ᱱᱚᱣᱟ ᱦᱳᱴᱮᱞ ᱠᱟᱱᱟ, ᱱᱤᱛᱚᱜ ᱠᱚᱲᱟ ᱠᱚᱠᱚ ᱡᱚᱢ ᱵᱟᱲᱟ ᱧᱚᱜ ᱜᱮᱭᱟ, ᱦᱳᱴᱮᱞ ᱵᱷᱤᱛᱤᱨ ᱨᱮ ᱢᱮᱱᱟᱜ ᱠᱚᱣᱟ ᱛᱟᱵᱚᱱ᱾ ᱡᱚᱢ ᱵᱟᱲᱟ ᱠᱟᱛᱮᱫ ᱱᱟᱦᱟᱜ ᱚᱠᱟ ᱱᱟᱦᱟᱜ ᱞᱮ ᱵᱟᱥᱟ ᱰᱮᱨᱟ, ᱤᱧ ᱦᱚᱸ ᱵᱟᱹᱧ ᱵᱟᱲᱟᱭᱟ ᱛᱟᱵᱚᱱ᱾ ᱟᱨ ᱡᱟᱦᱟᱸᱭ ᱱᱟᱦᱟᱜ ᱱᱮᱣᱛᱟ ᱜᱤᱨᱟᱹ ᱠᱚ ᱮᱢ ᱟᱠᱟᱫ ᱞᱮᱭᱟ, ᱩᱱᱠᱩ ᱜᱮ ᱱᱟᱦᱟᱜ ᱱᱤᱛᱚᱜ ᱠᱚ ᱦᱤᱡᱩᱜᱼᱟ ᱯᱟᱞᱮᱫ ᱪᱮ ᱚᱠᱟᱨᱮ, ᱤᱧ ᱦᱚᱸ ᱵᱟᱹᱧ ᱵᱟᱲᱟᱭ ᱜᱚᱫ ᱟᱠᱟᱫᱼᱟ᱾ ᱚᱱᱟ ᱢᱟ ᱱᱟᱨᱟᱱ ᱫᱟ ᱜᱮ ᱱᱟᱦᱟᱜ, ᱟᱞᱮ ᱠᱤᱝᱯᱷᱤᱥᱚᱨ ᱢᱮᱱᱮᱡᱟᱨ ᱜᱮ ᱱᱟᱦᱟᱜ ᱚᱠᱟᱨᱮ ᱵᱟᱥᱟ ᱦᱚᱪᱚᱭᱮᱫ ᱞᱮᱭᱟ᱾ ᱟᱫᱚ ᱱᱤᱛᱚᱜ ᱫᱚ ᱱᱟᱦᱟᱜ ᱞᱮ ᱡᱚᱢ ᱵᱟᱲᱟᱭᱟ ᱛᱟᱵᱚᱱ ᱱᱚᱰᱮ, ᱟᱨ ᱡᱚᱢ ᱵᱟᱲᱟ ᱠᱟᱛᱮᱫ ᱱᱟᱦᱟᱜ ᱟᱞᱮ ᱦᱚᱸᱞᱮ ᱟᱨᱟᱢ ᱡᱚᱝᱟ᱾ ᱟᱨ ᱠᱚᱲᱟ ᱠᱚᱦᱚᱸ ᱯᱩᱨᱟᱹ ᱠᱚ ᱪᱷᱩᱴᱟᱹᱣ ᱟᱠᱟᱱᱟ᱾ ᱟᱨ ᱠᱚᱲᱟ ᱠᱚᱫᱚ ᱱᱟᱦᱟᱜ ᱱᱩᱠᱩ᱾ ᱨᱟᱡᱩ ᱫᱟ, ᱟᱨ ᱛᱷᱚᱲᱟ ᱵᱷᱤᱰᱤᱭᱳᱧ ᱵᱮᱱᱟᱣᱟ, ᱟᱢᱮ ᱢᱮᱱ ᱠᱮᱫ ᱫᱚ ᱠᱮᱱᱥᱮᱞ ᱢᱮ, ᱚᱱᱟ ᱠᱷᱟᱹᱛᱤᱨᱤᱧ ᱠᱮᱱᱥᱮᱞ ᱠᱮᱜᱼᱟ᱾ ᱟᱨ ᱱᱚᱣᱟ ᱫᱚ ᱯᱷᱤᱨᱤᱭᱟᱜ ᱫᱚ ᱵᱟᱢ ᱡᱚᱢᱮᱫᱼᱟ, ᱱᱚᱣᱟ ᱫᱚ ᱯᱩᱭᱥᱟᱹ ᱮᱢ ᱠᱟᱛᱮᱫ ᱜᱮᱢ ᱡᱚᱢᱮᱫᱼᱟ᱾ ᱟᱫᱚ ᱯᱷᱤᱨᱤᱭᱟᱜ ᱫᱚ ᱵᱟᱹᱧ ᱢᱮᱱᱟ ᱱᱚᱣᱟ ᱫᱚ, ᱦᱳᱭ ᱪᱮ? ᱱᱤᱛᱚᱜ ᱮᱢ ᱠᱩᱥᱤᱭᱮᱱᱟ ᱛᱚ? ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ, ᱛᱮᱦᱮᱧᱟᱜ ᱯᱷᱤᱞᱢ ᱫᱚ ᱛᱟᱵᱚᱱ ᱱᱚᱰᱮ ᱜᱤᱧ ᱢᱩᱪᱟᱹᱫ ᱠᱟᱜᱼᱟ᱾ ᱟᱨᱦᱚᱸ ᱱᱮᱠᱥᱴ ᱯᱷᱤᱞᱢ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱚ ᱢᱟ ᱢᱩᱪᱟᱹᱫ ᱨᱮ ᱥᱟᱱᱟᱢ ᱠᱚᱜᱮᱧ ᱡᱚᱦᱟᱨ ᱧᱚᱜ ᱟᱯᱮᱭᱟ ᱛᱟᱵᱚᱱ᱾ ᱟᱨ ᱜᱟᱯᱟ ᱢᱮᱪ ᱱᱟᱦᱟᱜ ᱛᱟᱞᱮ 3 ᱛᱟᱹᱨᱤᱠᱷ, ᱟᱨ ᱪᱮᱫ ᱪᱮᱠᱟᱜ ᱠᱟᱱᱟ ᱚᱱᱟ ᱢᱟ ᱱᱟᱦᱟᱜ ᱱᱤᱦᱟᱹᱛᱤ ᱱᱮᱠᱥᱴ ᱵᱷᱤᱰᱤᱭᱳ ᱨᱮ ᱱᱟᱦᱟᱜ ᱤᱧ ᱵᱟᱲᱟᱭ ᱦᱚᱪᱚ ᱯᱮᱭᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾